पूरे भारतवर्ष में छात्रों का प्रदर्शन चल रहा है और इस बीच झारखंड से एक खबर सामने ये आ रही है कि झारखंड क्षेत्रीय कार्यकर्ता की जो परीक्षा हुई थी, उसमें जिन छात्रों ने अपनी रीजनल लैंग्वेज में संथाली का चयन किया है, 100 प्रश्नों में 40 प्रश्न ऐसे थे जो उनके सिलेबस से बाहर थी, जो कि चार सवाल थे, वो या तो प्रश्न गलत थे या फिर उनके उत्तर गलत थे। झारखंड सरकार से निवेदन करता हूँ कि इन छात्रों की मांग है कि उस परीक्षा को रद्द किया जाए और ᱡᱚᱦᱟᱨ, ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱥᱟᱱᱛᱷᱟᱞᱤ GRD news ᱨᱮ᱾ ᱤᱧ ᱜᱮ ᱥᱤᱵᱩ ᱦᱮᱢᱵᱨᱚᱢ᱾ ᱱᱤᱭᱟᱹ ᱦᱟᱹᱞᱤ ᱯᱩᱨᱟᱹ ᱵᱷᱟᱨᱚᱛ ᱫᱤᱥᱚᱢ ᱨᱮ ᱡᱟᱦᱟᱸ ᱫᱚ ᱵᱤᱱᱤᱰ ᱤᱫᱤ ᱠᱟᱛᱮ, ᱡᱟᱦᱟᱸ ᱯᱚᱨᱤᱠᱪᱷᱟ ᱤᱫᱤ ᱠᱟᱛᱮ ᱡᱟᱦᱟᱸ ᱦᱩᱞᱥᱟᱹᱭ ᱥᱮᱸᱜᱮᱞ ᱡᱩᱞ ᱟᱠᱟᱱᱟ, ᱧᱮᱞᱚᱜ ᱠᱟᱱᱟ ᱡᱟᱦᱟᱸ ᱫᱚ ᱚᱠᱟ ᱨᱮᱫᱚ ᱠᱚᱥᱪᱮᱱ ᱯᱮᱯᱟᱨ ᱞᱤᱠᱚᱜ ᱠᱟᱱᱟ ᱟᱨ ᱚᱠᱟ ᱠᱚᱨᱮ ᱫᱚ ᱟᱣᱩᱴ ᱚᱯᱷ ᱥᱤᱞᱮᱵᱟᱥ ᱠᱷᱚᱱᱟᱜ ᱠᱩᱠᱞᱤ ᱠᱚ ᱦᱤᱡᱩᱜ ᱠᱟᱱᱟ᱾ ᱱᱚᱣᱟ ᱤᱫᱤ ᱠᱟᱛᱮ ᱱᱤᱛᱚᱜ ᱯᱩᱨᱟᱹ ᱵᱷᱟᱨᱚᱛ ᱫᱤᱥᱚᱢ ᱨᱮ ᱦᱩᱞᱪᱩᱞ ᱦᱩᱭᱩᱜ ᱠᱟᱱᱟ᱾ ᱚᱱᱟ ᱚᱠᱛᱮ ᱨᱮᱜᱮ ᱡᱟᱦᱟᱸ ᱱᱤᱛᱚᱜ ᱯᱟᱨᱚᱢᱮᱱ 19 ᱡᱩᱞᱟᱭ 2026 ᱦᱤᱞᱳᱜ ᱡᱷᱟᱲᱠᱷᱚᱸᱰ ᱯᱚᱱᱚᱛ ᱨᱮ ᱦᱩᱭᱮᱱ JSSC field worker ᱨᱮᱭᱟᱜ ᱵᱤᱱᱤᱰ ᱦᱮᱯᱨᱟᱣ, ᱡᱟᱦᱟᱸ ᱨᱮᱫᱚ ᱧᱮᱞ ᱧᱟᱢᱮᱱᱟ ᱥᱟᱱᱛᱟᱞᱤ ᱠᱩᱠᱞᱤ ᱠᱚ, ᱡᱟᱦᱟᱸ ᱫᱚ ᱟᱣᱩᱴ ᱚᱯᱷ ᱥᱤᱞᱮᱵᱟᱥ, ᱥᱟᱶᱛᱮ ᱱᱚᱝᱠᱟᱱ ᱠᱩᱠᱞᱤ ᱦᱚᱸ ᱧᱮᱞ ᱧᱟᱢᱮᱱᱟ, ᱡᱟᱦᱟᱸ ᱫᱚ ᱠᱩᱠᱞᱤ ᱡᱩᱫᱤ ᱱᱟᱯᱟᱭᱮᱢ ᱢᱮᱛᱟᱭ ᱮᱱᱠᱷᱟᱱ ᱚᱱᱟ ᱨᱮᱭᱟᱜ ᱯᱩᱱᱭᱟ ᱡᱟᱦᱟᱸ ᱞᱟᱹᱱᱟᱹᱭ ᱛᱟᱦᱮᱱᱚᱜ ᱠᱟᱱᱟ, ᱚᱠᱟ ᱠᱚᱦᱚᱸ ᱡᱚᱛᱷᱟᱛ ᱞᱟᱹᱱᱟᱹᱭ ᱵᱟᱝ ᱛᱟᱦᱮᱸ ᱠᱟᱱᱟ᱾ ᱟᱨ ᱡᱩᱫᱤ ᱞᱟᱹᱱᱟᱹᱭ ᱡᱚᱛᱷᱟᱛ ᱮᱢ ᱢᱮᱛᱟᱭ ᱮᱱᱠᱷᱟᱱ ᱠᱩᱠᱞᱤ ᱚᱱᱟ ᱡᱚᱛᱷᱟᱛ ᱵᱟᱝ ᱛᱟᱦᱮᱸ ᱠᱟᱱᱟ᱾ ᱱᱚᱝᱠᱟᱱ ᱠᱩᱠᱞᱤ ᱠᱚ ᱧᱮᱞ ᱧᱟᱢᱮᱱᱟ, ᱡᱟᱦᱟᱸ ᱫᱚ ᱡᱷᱟᱲᱠᱷᱚᱸᱰ ᱯᱷᱤᱞᱰ ᱣᱟᱨᱠᱟᱨ ᱵᱤᱱᱤᱰ ᱦᱮᱯᱨᱟᱣ ᱨᱮ᱾ ᱠᱷᱟᱥ ᱠᱟᱛᱮ ᱱᱚᱣᱟ ᱤᱫᱤ ᱠᱟᱛᱮ ᱱᱤᱛᱚᱜ ᱡᱷᱟᱲᱠᱷᱚᱸᱰ ᱯᱚᱱᱚᱛ ᱨᱮᱱ ᱡᱟᱦᱟᱸ ᱛᱤᱱᱟᱹᱜ ᱥᱟᱱᱛᱷᱟᱞ ᱯᱟᱹᱴᱷᱩᱣᱟᱹ ᱠᱚᱠᱚ ᱛᱟᱦᱮᱸ ᱠᱟᱱᱟ, ᱡᱟᱦᱟᱸ ᱨᱤᱡᱤᱱᱟᱞ ᱞᱮᱝᱜᱩᱭᱮᱡᱽ ᱡᱟᱦᱟᱸ ᱥᱟᱱᱛᱷᱟᱞᱤ ᱨᱮᱱ ᱯᱟᱹᱴᱷᱩᱣᱟᱹ ᱠᱚᱠᱚ ᱛᱟᱦᱮᱸ ᱠᱟᱱᱟ, ᱩᱱᱠᱩ ᱱᱚᱣᱟ ᱤᱫᱤ ᱠᱟᱛᱮ ᱱᱤᱛᱚᱜ ᱡᱷᱟᱲᱠᱷᱚᱸᱰ ᱯᱚᱱᱚᱛ ᱨᱮ ᱦᱩᱞᱥᱟᱹᱭ ᱥᱟᱯᱲᱟᱣ ᱨᱮᱠᱚ ᱧᱮᱞ ᱧᱟᱢᱚᱜ ᱠᱟᱱᱟ᱾ ᱡᱟᱦᱟᱸ ᱤᱫᱤᱛᱮ ᱯᱟᱨᱚᱢᱮᱱ 22 ᱡᱩᱞᱟᱭ 2026 ᱦᱤᱞᱳᱜ ᱡᱷᱟᱲᱠᱷᱚᱸᱰ ᱨᱮᱭᱟᱜ ᱡᱟᱦᱟᱸ JSSC ᱠᱟᱨᱭᱟᱞᱚᱭ ᱨᱮ ᱥᱮᱱ ᱠᱟᱛᱮ ᱥᱚᱪᱤᱵᱽ ᱥᱟᱶ ᱠᱚ ᱧᱟᱯᱟᱢ ᱮᱱᱟ ᱟᱨ ᱚᱸᱰᱮ ᱧᱟᱯᱟᱢ ᱠᱟᱛᱮ ᱡᱟᱦᱟᱸ ᱩᱱᱠᱩ ᱥᱟᱶ ᱜᱟᱞᱢᱟᱨᱟᱣ ᱱᱟᱠᱚ ᱥᱮ ᱥᱚᱪᱤᱵᱽ ᱥᱟᱶ ᱜᱟᱞᱢᱟᱨᱟᱣ ᱠᱟᱛᱮ ᱯᱟᱹᱴᱷᱩᱣᱟᱹ ᱠᱚᱣᱟᱜ ᱡᱟᱦᱟᱸ ᱱᱚᱝᱠᱟ ᱡᱟᱦᱟᱱ ᱯᱟᱹᱛᱭᱟᱹᱣ ᱞᱮᱠᱟ ᱠᱟᱛᱷᱟ ᱵᱟᱝ ᱠᱚ ᱮᱢᱟᱜ ᱠᱚᱣᱟ ᱡᱮ ᱱᱚᱣᱟ ᱨᱮ ᱥᱩᱫᱷᱟᱹᱨ ᱦᱩᱭᱩᱜᱼᱟ ᱢᱮᱱᱛᱮ, ᱥᱮ ᱱᱚᱣᱟ, ᱟᱨ ᱯᱟᱹᱴᱷᱩᱣᱟᱹ ᱠᱚᱣᱟᱜ ᱢᱟᱝ ᱫᱚ ᱱᱤᱭᱟᱹ ᱠᱟᱱᱟ ᱡᱮ ᱡᱟᱦᱟᱸ ᱥᱟᱱᱛᱟᱞᱤ ᱯᱮᱯᱟᱨ, ᱪᱷᱮᱛᱨᱤᱭᱚ ᱠᱟᱨᱭᱚᱠᱚᱨᱛᱟ ᱨᱮᱭᱟᱜ ᱡᱟᱦᱟᱸ ᱥᱟᱱᱛᱟᱞᱤ ᱯᱮᱯᱟᱨ ᱦᱩᱭ ᱟᱠᱟᱱ, ᱡᱟᱦᱟᱸ ᱫᱚ ᱟᱣᱩᱴ ᱚᱯᱷ ᱥᱤᱞᱮᱵᱟᱥ, ᱯᱟᱹᱴᱷᱩᱣᱟᱹ ᱠᱚᱣᱟᱜ ᱫᱟᱹᱵᱤ ᱱᱚᱣᱟ ᱢᱮᱱᱟᱜᱼᱟ ᱡᱮ ᱡᱟᱦᱟᱸ ᱫᱚ 100 ᱜᱚᱴᱟᱝ ᱠᱩᱠᱞᱤ ᱨᱮ 40 ᱜᱚᱴᱟᱝ ᱠᱩᱠᱞᱤ ᱫᱚ ᱟᱣᱩᱴ ᱚᱯᱷ ᱥᱤᱞᱮᱵᱟᱥ ᱛᱟᱦᱮᱸ ᱠᱟᱱᱟ, ᱟᱨ ᱡᱟᱦᱟᱸ ᱯᱩᱱᱭᱟ ᱠᱩᱠᱞᱤ ᱫᱚ ᱞᱟᱹᱱᱟᱹᱭ ᱡᱩᱫᱤ ᱥᱟᱹᱦᱤᱢ ᱢᱮᱛᱟᱭ ᱠᱷᱟᱡ ᱠᱩᱠᱞᱤ ᱱᱟᱯᱟᱭ ᱵᱟᱝ ᱛᱟᱦᱮᱸ ᱠᱟᱱᱟ, ᱡᱚᱛᱷᱟᱛ ᱵᱟᱝ ᱛᱟᱦᱮᱸ ᱠᱟᱱᱟ, ᱟᱨ ᱡᱩᱫᱤ ᱠᱩᱠᱞᱤ ᱡᱚᱛᱷᱟᱛ ᱮᱢ ᱢᱮᱛᱟᱭ ᱠᱷᱟᱡ ᱚᱱᱟ ᱨᱮᱭᱟᱜ ᱡᱚᱛᱷᱟᱛ ᱞᱟᱹᱱᱟᱹᱭ ᱵᱟᱝ ᱛᱟᱦᱮᱸ ᱠᱟᱱᱟ᱾ ᱚᱱᱟ ᱞᱮᱠᱟᱛᱮ ᱡᱟᱦᱟᱸ ᱯᱟᱹᱴᱷᱩᱣᱟᱹ ᱠᱚᱣᱟᱜ ᱫᱟᱹᱵᱤ ᱢᱮᱱᱟᱜᱼᱟ ᱡᱮ ᱱᱟᱦᱟᱜ ᱯᱷᱤᱞᱰ ᱣᱟᱨᱠᱟᱨ ᱡᱟᱦᱟᱸ ᱵᱤᱱᱤᱰ ᱦᱮᱯᱨᱟᱣ ᱦᱩᱭᱮᱱ, ᱚᱱᱟᱨᱮ 44 ᱜᱚᱴᱟᱝ ᱠᱩᱠᱞᱤ ᱫᱚ ᱟᱣᱩᱴ ᱚᱯᱷ ᱥᱤᱞᱮᱵᱟᱥ, ᱥᱟᱶᱛᱮ ᱡᱟᱦᱟᱸ 100 ᱜᱚᱴᱟᱝ ᱠᱩᱠᱞᱤ ᱨᱮ ᱧᱮᱞᱚᱜᱼᱟ, ᱡᱟᱦᱟᱸ ᱫᱚ 56 ᱜᱚᱴᱟᱝ ᱠᱩᱠᱞᱤ ᱜᱮ ᱦᱟᱸᱜ ᱡᱚᱛᱷᱟᱛ ᱛᱟᱦᱮᱸ ᱠᱟᱱᱟ᱾ ᱚᱱᱟ ᱤᱫᱤ ᱛᱮ ᱡᱷᱟᱲᱠᱷᱚᱸᱰ ᱯᱚᱱᱚᱛ ᱨᱮᱱ ᱡᱟᱦᱟᱸ ᱛᱤᱱᱟᱹᱜ ᱜᱮ ᱥᱟᱱᱛᱟᱲ ᱯᱟᱹᱴᱷᱩᱣᱟᱹ ᱠᱚ ᱢᱮᱱᱟᱜ ᱟᱠᱟᱫ ᱠᱚᱣᱟ, ᱱᱤᱛᱚᱜ ᱩᱱᱠᱩ ᱱᱚᱣᱟ ᱤᱫᱤ ᱠᱟᱛᱮ ᱢᱟᱝ ᱠᱚ ᱨᱟᱠᱟᱵ ᱟᱠᱟᱫᱟ, ᱡᱟᱦᱟᱸ ᱫᱚ ᱥᱚᱨᱠᱟᱨ ᱴᱷᱮᱱ ᱥᱮ JSSC office ᱨᱮ ᱥᱮᱱ ᱠᱟᱛᱮ ᱱᱚᱣᱟ ᱤᱫᱤ ᱠᱟᱛᱮ ᱟᱵᱮᱫᱚᱱ ᱦᱚᱸᱠᱚ ᱮᱢ ᱟᱠᱟᱫᱟ, ᱵᱟᱝᱢᱟ ᱱᱚᱣᱟ ᱵᱤᱱᱤᱰ ᱦᱮᱯᱨᱟᱣ ᱠᱮᱱᱥᱮᱞ ᱠᱟᱛᱮ ᱫᱚᱦᱲᱟ ᱥᱟᱱᱛᱟᱞᱤ ᱯᱮᱯᱟᱨ ᱨᱮᱭᱟᱜ ᱵᱤᱱᱤᱰ ᱦᱩᱭᱩᱜ ᱢᱟ᱾ ᱱᱚᱣᱟ ᱤᱫᱤ ᱛᱮ ᱞᱟᱠᱷᱟᱱ ᱥᱚᱨᱮᱱ ᱟᱭᱟᱜ ᱠᱟᱛᱷᱟᱭ ᱞᱟᱹᱭ ᱟᱠᱟᱫᱟ, ᱥᱟᱶᱛᱮ ᱩᱱᱤ ᱦᱚᱸ ᱥᱚᱨᱠᱟᱨ ᱴᱷᱮᱱ ᱢᱟᱝ ᱮ ᱫᱚᱦᱚ ᱟᱠᱟᱫᱟ ᱡᱮ ᱱᱚᱣᱟ ᱵᱤᱱᱤᱰ ᱞᱚᱜᱚᱱ ᱠᱷᱚᱱ ᱞᱚᱜᱚᱱ ᱠᱮᱱᱥᱮᱞ ᱠᱟᱛᱮ ᱥᱮ ᱨᱟᱫᱽ ᱠᱟᱛᱮ ᱫᱚᱦᱲᱟ ᱥᱟᱱᱛᱟᱞᱤ ᱯᱮᱯᱟᱨ ᱨᱮᱭᱟᱜ ᱠᱩᱠᱞᱤ ᱞᱟᱹᱱᱟᱹᱭ ᱡᱚᱛᱷᱟᱛ ᱮᱢ ᱠᱟᱛᱮ ᱥᱮ ᱥᱤᱞ ᱦᱤᱥᱟᱹᱵ ᱛᱮ ᱠᱩᱠᱞᱤ ᱠᱚᱥᱪᱮᱱ ᱛᱮᱭᱟᱨ ᱠᱟᱛᱮ ᱥᱟᱱᱛᱟᱞᱤ ᱯᱮᱯᱟᱨ ᱨᱮᱭᱟᱜ ᱵᱤᱱᱤᱰ ᱦᱮᱯᱨᱟᱣ ᱦᱩᱭᱩᱜ ᱢᱟ ᱢᱮᱱᱛᱮ ᱱᱚᱣᱟ ᱠᱚ ᱤᱫᱤ ᱠᱟᱛᱮ ᱞᱟᱠᱷᱟᱱ ᱥᱚᱨᱮᱱᱟᱜ ᱢᱟᱝ ᱧᱮᱞ ᱧᱟᱢ ᱟᱠᱟᱱᱟ, ᱡᱟᱦᱟᱸ ᱫᱚ ᱟᱭᱟᱜ ᱯᱷᱮᱥᱵᱩᱠ ᱨᱮ᱾ ᱫᱮᱞᱟ ᱚᱱᱟ ᱵᱷᱤᱰᱤᱭᱳ ᱨᱮ ᱟᱡ ᱪᱮᱫ ᱠᱚᱭ ᱢᱮᱱ ᱟᱠᱟᱫᱟ, ᱚᱱᱟ ᱵᱚᱱ ᱧᱮᱞᱟ᱾ पूरे भारतवर्ष में छात्रों का प्रदर्शन चल रहा है और इस बीच झारखंड से एक खबर सामने ये आ रही है कि 19 तारीख को JSSC CGL Jharkhand क्षेत्रीय कार्यकर्ता की जो परीक्षा हुई थी, उसमें जिन छात्रों ने अपनी रीजनल लैंग्वेज में संथाली का चयन किया है, उनकी जो प्रश्न पत्र थी, उनमें बहुत सारी गड़बड़ियां थी और गड़बड़ियां ये थी कि उनके 100 प्रश्नों में 40 प्रश्न ऐसे थे जो उनके सिलेबस से बाहर थी, जो कि UGC net और UPSC syllabus से लिया गया था और बाकी के जो चार सवाल थे, वो या तो प्रश्न गलत थे या फिर उनके उत्तर गलत थे। तो इस तरह से देखा जाए तो सिर्फ 100 में 56 ही ऐसे प्रश्न थे जो उनके सिलेबस के आधार पर थी और बाकी जो 44 क्वेश्चन थे, वो पूरी तरह इनवैलिड थी। तो इस कारण अभी जो संथाली का जिन छात्रों ने चयन किया है, वे छात्र असंतुष्ट हैं और दुखी हैं। इस वजह से झारखंड संथाल स्टूडेंट यूनियन की ओर से 22 तारीख को जेएसएससी कार्यालय में सचिव से इनको लेकर बात रखी गई थी, पर सचिव से उन्हें संतोषजनक उत्तर नहीं मिला, जिससे वे काफ़ी दुखी हैं। तो अभी वर्तमान में ऐसे तो कोई शिक्षा मंत्री पद पर नहीं हैं, तो मैं झारखंड सरकार से निवेदन करता हूं कि इन छात्रों की मांग है कि उस परीक्षा को रद्द किया जाए और दोबारा उनका परीक्षा लिया जाए, जो कि क्वेश्चन उनके सिलेबस के आधार पर उन्हें दिया जाए।